रामपुरहाट बीरभूम डिस्ट्रिक्ट में जो बाहा किस्कू है, उसको लोगों ने बलात्कार करके उसको इस दुनिया से विदा किया, उसको पांच जगह में काट करके विदा किया। हमारे आदिवासी लोग कहाँ हैं? लेकिन हमारे पास कुछ आदिवासी लोग मुझे नज़र मिला है, मैं उन लोगों से बात करना चाहता हूँ कि अभी आदिवासी कौम को काटा जा रहा है, मारा जा रहा है, उसका इज्जत को लूटा जा रहा है, लेकिन हमारे लोग यहाँ पर डिगा लेके खड़े हैं। आइए, किस लिए खड़े हैं, मैं लेकर के चलता हूँ ये लोग। ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱱᱤᱭᱟᱹ ᱠᱚ ᱫᱤᱱ ᱨᱮ ᱟᱵᱚᱨᱮᱱ ᱟᱹᱫᱤᱵᱟᱹᱥᱤ ᱥᱟᱱᱛᱟᱞ ᱵᱚᱭᱦᱟ ᱠᱚ ᱪᱮᱫ ᱞᱮᱠᱟ ᱢᱮᱱᱟᱜ ᱠᱚ ᱛᱟᱵᱚᱱᱟ ᱟᱨ ᱟᱹᱫᱤᱵᱟᱹᱥᱤ ᱥᱟᱱᱛᱟᱞ ᱵᱚᱭᱦᱟ ᱠᱚ ᱛᱟᱞᱟᱨᱮ ᱛᱤᱱᱟᱹᱜ ᱜᱚᱲᱚ ᱜᱚᱯᱚᱲᱚ ᱢᱮᱱᱟᱜᱼᱟ ᱥᱮ ᱛᱤᱱᱟᱹᱜ ᱮᱠᱛᱟ ᱢᱮᱱᱟᱜᱼᱟ ᱥᱮ ᱛᱤᱱᱟᱹᱜ ᱡᱩᱢᱤᱫ ᱢᱮᱱᱟᱜᱼᱟ, ᱱᱚᱣᱟ ᱠᱚ ᱵᱟᱠᱷᱨᱟ ᱛᱮᱜᱮ ᱵᱚᱱ ᱜᱟᱞᱢᱟᱨᱟᱜᱼᱟ᱾ ᱟᱨ ᱱᱚᱣᱟ ᱠᱚ ᱵᱟᱠᱷᱨᱟ ᱛᱮᱵᱚᱱ ᱜᱟᱞᱢᱟᱨᱟᱜᱼᱟ᱾ ᱟᱨ ᱛᱤᱦᱤᱧ ᱟᱵᱚ ᱥᱟᱱᱛᱟᱞ ᱥᱮ ᱟᱹᱫᱤᱵᱟᱹᱥᱤ ᱠᱚ ᱥᱚᱢᱟᱡᱽ ᱨᱮ ᱵᱟᱹᱦᱩ ᱵᱤᱴᱤ ᱠᱚ ᱛᱤᱱᱟᱹᱜ ᱠᱚ ᱱᱟᱦᱟᱪᱟᱨ ᱦᱚᱪᱚᱜ ᱠᱟᱱᱟ ᱟᱨ ᱱᱟᱦᱟᱪᱟᱨ ᱠᱟᱛᱮ ᱠᱚ ᱜᱚᱡ ᱜᱤᱰᱤ ᱠᱟᱠᱚ ᱠᱟᱱᱟ, ᱚᱱᱟᱨᱮ ᱟᱵᱚ ᱟᱹᱫᱤᱵᱟᱹᱥᱤ ᱥᱟᱱᱛᱟᱞ ᱵᱚᱭᱦᱟ ᱠᱚ ᱛᱤᱱᱟᱹᱜ ᱠᱚ ᱜᱚᱲᱚ ᱜᱚᱯᱚᱲᱚᱜ ᱠᱟᱱᱟ ᱟᱨ ᱛᱤᱱᱟᱹᱜ ᱩᱱᱠᱩ ᱞᱟᱹᱜᱤᱫ ᱠᱚ ᱟᱱᱫᱳᱞᱚᱱ ᱫᱟ ᱥᱮ ᱛᱤᱱᱟᱹᱜ ᱩᱱᱠᱩ ᱞᱟᱹᱜᱤᱫ ᱠᱚ ᱟᱨ ᱡᱟᱦᱟᱱᱟᱜ ᱠᱚ ᱪᱮᱠᱟᱭᱮᱫᱟ᱾ ᱟᱫᱚ ᱱᱚᱣᱟ ᱠᱚ ᱵᱟᱰᱟᱭ ᱞᱟᱹᱜᱤᱫ ᱛᱮ ᱛᱮᱦᱮᱧ ᱟᱵᱚ ᱛᱟᱞᱟᱨᱮ ᱢᱤᱫᱴᱮᱱ ᱵᱷᱤᱰᱤᱭᱳ ᱠᱞᱤᱯ ᱤᱧ ᱟᱹᱜᱩ ᱟᱠᱟᱫ ᱛᱟᱵᱚᱱᱟ᱾ ᱟᱨ ᱚᱸᱰᱮ ᱫᱚ ᱢᱤᱫᱴᱮᱱ ᱯᱟᱛᱨᱟᱠᱟᱨ ᱟᱵᱚᱨᱮᱱ ᱟᱹᱫᱤᱵᱟᱹᱥᱤ ᱥᱟᱱᱛᱟᱞ ᱵᱚᱭᱦᱟ ᱠᱚᱭ ᱠᱩᱞᱤᱭᱮᱫ ᱠᱚᱣᱟ ᱡᱮ ᱟᱯᱮᱨᱮᱱ ᱡᱟᱦᱟᱸᱭ ᱵᱟᱹᱦᱩ ᱥᱮ ᱵᱤᱴᱤ ᱠᱚ ᱱᱟᱦᱟᱪᱟᱨ ᱠᱟᱛᱮ ᱠᱚ ᱜᱚᱡ ᱜᱤᱰᱤ ᱠᱟᱠᱚ ᱠᱟᱱᱟ, ᱩᱱᱠᱩ ᱞᱟᱹᱜᱤᱫ ᱛᱮ ᱛᱮᱦᱮᱧ ᱟᱯᱮ ᱪᱮᱫ ᱠᱚᱯᱮ ᱪᱮᱠᱟ ᱟᱠᱟᱫᱟ? ᱟᱫᱚ ᱜᱟᱛᱮ ᱠᱚ, ᱚᱱᱟ ᱵᱷᱤᱰᱤᱭᱳ ᱠᱞᱤᱯ ᱜᱮ ᱟᱵᱚ ᱱᱚᱰᱮ ᱠᱟᱹᱴᱤᱡ ᱢᱟᱨᱟᱝ ᱵᱚᱱ ᱧᱮᱞᱟ ᱟᱨ ᱟᱵᱚ ᱵᱚᱱ ᱵᱟᱰᱟᱭᱟ ᱟᱵᱚ ᱛᱟᱞᱟᱨᱮ ᱛᱤᱱᱟᱹᱜ ᱡᱚᱯᱚᱲᱟᱣ, ᱛᱤᱱᱟᱹᱜ ᱡᱩᱢᱤᱫ ᱢᱮᱱᱟᱜ ᱛᱟᱵᱚᱱᱟ ᱢᱮᱱᱛᱮ᱾ ᱟᱫᱚ ᱫᱮᱞᱟ ᱵᱚᱱ ᱛᱚᱵᱮ ᱵᱤᱱᱟᱹ ᱵᱤᱞᱚᱢ ᱠᱟᱛᱮ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱨᱮᱜᱮ᱾ रामपुरहाट बीरभूम डिस्ट्रिक्ट में जो बाहा किस्कू है, उसको लोगों ने बलात्कार करके उसको इस दुनिया से विदा किया, उसको पांच जगह में काट करके विदा किया। हमारे आदिवासी लोग कहाँ हैं? लेकिन हमारे पास कुछ आदिवासी लोग मुझे नज़र मिला है, मैं उन लोगों से बात करना चाहता हूँ कि अभी आदिवासी कौम को काटा जा रहा है, मारा जा रहा है, उसका इज्जत को लूटा जा रहा है, लेकिन हमारे लोग यहाँ पर डिगा लेके खड़े हैं। आइए, किस लिए खड़े हैं, मैं लेकर के चलता हूँ ये लोगों के। कहाँ से हैं? हम लोग यहाँ रामपुर अररिया जीरो माइल से हैं। तो यहाँ पर क्यों लेके आए हैं? ये नेताजी का स्वागत के लिए आए हैं। कौन नेताजी है? असदुद्दीन ओवैसी। असदुद्दीन ओवैसी। उसका स्वागत में ये डिगा क्या उसको देना है? नहीं, नहीं, डिग्गा नहीं देना है। डिग्गा नहीं, बजा के स्वागत करने के लिए आए हैं। बजा के स्वागत करना है? हाँ। केवल बजाना है? हाँ। इसमें कुछ रुपया भी दिया गया है आने के लिए? नहीं, नहीं। नहीं दिया गया है? नहीं। तब ओवैसी में आ गए? हाँ? हाँ। झारखंड में पता है, एक लड़की को मार दिया गया, उसके लिए क्या किया? डिगा बजाया आपने? नहीं, उसके लिए तो नहीं। क्यों नहीं बजाया? जब अपना आदमी को मार दिया जा रहा है, उसके लिए आप कुछ नहीं कर रहे हैं, लेकिन एक नेताजी आ रहा है, उसके लिए आपने डीगा बजा रहा है, कोई अंतर है कि नहीं है? हाँ, अंतर तो है। हाँ? ᱛᱚᱵᱮ ᱜᱟᱛᱮ ᱠᱚ, ᱟᱵᱚ ᱵᱚᱱ ᱧᱮᱞ ᱠᱮᱫᱟ ᱱᱚᱣᱟ ᱵᱷᱤᱰᱤᱭᱳ ᱠᱞᱤᱯ᱾ ᱱᱚᱰᱮ ᱢᱤᱫᱴᱮᱱ ᱯᱟᱛᱨᱟᱠᱟᱨ ᱟᱵᱚ ᱟᱹᱫᱤᱵᱟᱹᱥᱤ ᱥᱮ ᱥᱟᱱᱛᱟᱞ ᱵᱚᱭᱦᱟ ᱠᱚᱭ ᱠᱩᱞᱤᱭᱮᱫ ᱠᱚᱣᱟ, ᱟᱯᱮ ᱫᱚ ᱱᱚᱰᱮ ᱪᱮᱫ ᱞᱟᱹᱜᱤᱫ ᱯᱮ ᱦᱮᱡ ᱟᱠᱟᱱᱟ? ᱟᱨ ᱩᱱᱠᱩ ᱟᱹᱫᱤᱵᱟᱹᱥᱤ ᱠᱚᱫᱚ ᱢᱤᱫᱴᱮᱱ OBC ᱱᱮᱛᱟ ᱥᱣᱟᱜᱟᱛ ᱥᱮ ᱟᱛᱟᱝ ᱫᱟᱨᱟᱢᱮ ᱞᱟᱹᱜᱤᱫ ᱠᱚ ᱥᱮᱴᱮᱨ ᱟᱠᱟᱱᱟ, ᱟᱠᱚᱣᱟᱜ ᱡᱟᱦᱟᱸ ᱴᱟᱢᱟᱠ ᱠᱚ ᱢᱮᱱᱟᱜ ᱚᱱᱟ ᱠᱚ ᱞᱟᱹᱭ ᱠᱟᱛᱮ᱾ ᱟᱫᱚ ᱚᱱᱟ ᱴᱟᱢᱟᱠ ᱵᱟᱠᱷᱨᱟ ᱛᱮᱜᱮ ᱩᱱᱤᱭᱮ ᱠᱩᱞᱤᱭᱮᱫ ᱠᱚᱣᱟ᱾ ᱱᱚᱰᱮ ᱵᱚᱱ ᱧᱮᱞ ᱠᱮᱫᱮᱭᱟ ᱡᱮ ᱢᱮᱱᱛᱮ ᱪᱮᱫ ᱟᱯᱮ ᱨᱟᱢᱯᱩᱨ ᱦᱟᱴ ᱛᱷᱟᱱᱟ ᱚᱱᱛᱚᱨᱜᱚᱛ, ᱡᱟᱦᱟᱸ ᱫᱚ ᱵᱤᱨᱵᱷᱩᱢ ᱡᱤᱞᱟ ᱠᱟᱱᱟ, ᱚᱱᱟ ᱨᱟᱢᱯᱩᱨ ᱦᱟᱴ ᱛᱷᱟᱱᱟ ᱚᱱᱛᱚᱨᱜᱚᱛ ᱵᱟᱨᱚᱢᱟᱹᱥᱤᱭᱟ ᱟᱛᱳ ᱨᱮᱱ ᱡᱟᱦᱟᱸᱭ ᱠᱩᱲᱤ ᱵᱟᱦᱟ ᱠᱤᱥᱠᱩ, ᱩᱱᱤ ᱠᱚ ᱨᱮᱯ ᱠᱮᱫᱮ ᱥᱮᱠᱚ ᱵᱟᱞᱟᱛᱠᱟᱨ ᱠᱮᱫᱮ ᱟᱨ ᱜᱚᱡ ᱠᱟᱛᱮ ᱠᱚ ᱠᱷᱩᱫᱤ ᱠᱷᱩᱫᱤ ᱠᱮᱫᱮ ᱟᱨ ᱠᱚ ᱪᱟᱯᱟᱫ ᱜᱤᱰᱤ ᱠᱟᱫᱮ, ᱩᱱᱤ ᱵᱟᱠᱷᱨᱟ ᱛᱮ ᱪᱮᱫ ᱟᱯᱮ ᱱᱚᱣᱟ ᱠᱚ ᱴᱟᱢᱟᱠ ᱠᱚᱯᱮ ᱨᱩ ᱞᱮᱫᱟ ᱥᱮᱯᱮ ᱡᱩᱞᱩᱥ ᱞᱮᱫᱟ? ᱛᱚᱵᱮ ᱜᱟᱛᱮ ᱠᱚ, ᱩᱱᱠᱩ ᱠᱚ ᱞᱟᱹᱭᱫᱟ, ᱵᱟᱝ, ᱟᱞᱮ ᱫᱚ ᱵᱟᱞᱮ ᱪᱤᱠᱟᱹᱣ ᱠᱟᱫᱟ᱾ ᱢᱮᱱᱠᱷᱟᱱ ᱱᱩᱠᱩ ᱡᱟᱦᱟᱸᱭ ᱠᱟᱱᱟ ᱠᱚ, ᱱᱩᱠᱩ ᱦᱚᱲ, ᱱᱩᱠᱩ ᱫᱚ ᱚᱱᱟ ᱮᱨᱤᱭᱟ ᱨᱮᱱ ᱠᱟᱱ ᱜᱮᱭᱟ ᱠᱚ, ᱚᱱᱟ ᱟᱥᱯᱟᱥ ᱨᱮᱱ ᱠᱚ ᱠᱟᱱ ᱜᱮᱭᱟ ᱠᱚ᱾ ᱟᱨ ᱱᱩᱠᱩ ᱫᱚ ᱛᱤᱦᱤᱧ ᱱᱚᱰᱮ ᱟᱛᱟᱝ ᱫᱟᱨᱟᱢᱮ ᱞᱟᱹᱜᱤᱫ ᱠᱚ ᱦᱮᱡ ᱟᱠᱟᱱᱟ, ᱡᱮ ᱢᱮᱱᱛᱮ ᱢᱤᱫᱴᱮᱱ ᱢᱩᱥᱞᱟᱹ ᱱᱮᱛᱟ ᱠᱟᱱᱟᱭ, ᱟᱨ ᱩᱱᱤ ᱱᱮᱛᱟ ᱜᱮ ᱟᱛᱟᱝ ᱫᱟᱨᱟᱢ ᱴᱟᱢᱟᱠ ᱠᱚ ᱞᱟᱹᱭ ᱠᱟᱛᱮ ᱥᱮ ᱛᱩᱢᱫᱟᱜ ᱠᱚ ᱞᱟᱹᱭ ᱠᱟᱛᱮ ᱠᱚ ᱥᱮᱴᱮᱨ ᱟᱠᱟᱱᱟ᱾ ᱟᱨ ᱩᱱᱤ ᱯᱟᱛᱨᱟᱠᱟᱨ ᱚᱸᱰᱮ ᱠᱩᱞᱤᱭᱮᱫ ᱠᱚᱣᱟ ᱡᱮ ᱟᱯᱮ ᱥᱚᱢᱟᱡᱽ ᱨᱮᱱ ᱩᱱᱟᱹᱜ ᱫᱩᱱᱤᱭᱟᱹ ᱨᱮᱠᱚ ᱜᱚᱡ ᱦᱚᱪᱚᱜ ᱠᱟᱱᱟ ᱥᱮ ᱱᱟᱦᱟᱪᱟᱨ ᱠᱟᱛᱮ ᱠᱚ ᱜᱚᱡ ᱮᱫ ᱠᱚᱣᱟ, ᱜᱚᱡ ᱜᱤᱰᱤ ᱠᱟᱠᱚ ᱠᱟᱱᱟ ᱠᱚ, ᱚᱱᱟ ᱞᱟᱹᱜᱤᱫ ᱟᱯᱮ ᱡᱟᱦᱟᱱᱟᱜ ᱯᱮ ᱪᱤᱠᱟᱹᱣ ᱠᱟᱫᱟ? ᱢᱮᱱᱠᱷᱟᱱ ᱩᱱᱠᱩ ᱠᱚ ᱢᱮᱱᱫᱟ, ᱟᱞᱮ ᱫᱚ ᱵᱟᱞᱮ ᱪᱤᱠᱟᱹᱣ ᱠᱟᱫᱟ᱾ ᱛᱚᱵᱮ ᱥᱟᱹᱨᱤᱜᱮ ᱜᱟᱛᱮ, ᱟᱵᱚ ᱵᱚᱱ ᱵᱟᱲᱟᱭ ᱜᱮᱭᱟ, ᱪᱟᱞᱟᱣᱮᱱ 28 ᱛᱟᱹᱨᱤᱠᱷ ᱨᱮ ᱡᱟᱦᱟᱸ ᱫᱚ ᱱᱟᱦᱟᱪᱟᱨ ᱠᱟᱛᱮ ᱠᱚ ᱜᱚᱡ ᱜᱤᱰᱤ ᱠᱟᱫᱮ ᱵᱟᱦᱟ ᱠᱤᱥᱠᱩ, ᱚᱱᱟ ᱫᱚ ᱟᱹᱰᱤ, ᱢᱟᱱᱮ, ᱟᱹᱰᱤ ᱵᱟᱹᱲᱤᱡ ᱥᱮ ᱟᱹᱰᱤ ᱵᱮᱵᱟᱹᱲᱤᱡ ᱦᱩᱭ ᱟᱠᱟᱱᱟ᱾ ᱢᱮᱱᱠᱷᱟᱱ ᱟᱵᱚ ᱥᱟᱱᱛᱟᱞ ᱟᱹᱫᱤᱵᱟᱹᱥᱤ ᱵᱚᱭᱦᱟ ᱛᱤᱱᱟᱹᱜ ᱠᱚ ᱱᱚᱝᱠᱟ ᱠᱚ ᱱᱟᱦᱟᱪᱟᱨ ᱠᱟᱛᱮ ᱠᱚ ᱜᱚᱡ ᱜᱤᱰᱤ ᱠᱟᱵᱚᱱᱟ, ᱮᱱᱛᱮᱦᱚᱸ ᱟᱵᱚ ᱵᱟᱵᱚᱱ ᱟᱹᱠᱤᱞᱚᱜ ᱠᱟᱱᱟ ᱟᱨ ᱟᱵᱚ ᱛᱟᱞᱟᱨᱮ ᱡᱩᱢᱤᱫ ᱫᱚ ᱵᱟᱝ ᱦᱩᱭᱩᱜᱚᱜ ᱠᱟᱱᱟ᱾ ᱱᱤᱛᱚᱜ ᱵᱟᱦᱟ ᱠᱤᱥᱠᱩᱣᱟᱜ ᱵᱟᱠᱷᱨᱟ ᱛᱮᱜᱮ ᱩᱱᱤᱭᱟᱜ ᱜᱷᱟᱨᱚᱸᱡᱽ ᱨᱮᱱ ᱫᱚ ᱟᱹᱰᱤ ᱢᱩᱥᱠᱤᱞ ᱨᱮ ᱢᱮᱱᱟᱜ ᱠᱚᱣᱟ, ᱢᱮᱱᱠᱷᱟᱱ ᱟᱹᱫᱤᱵᱟᱹᱥᱤ ᱥᱟᱱᱛᱟᱞ ᱵᱚᱭᱦᱟ ᱠᱚ ᱛᱤᱱᱟᱹᱜ ᱠᱚ ᱜᱚᱲᱚ ᱜᱚᱯᱚᱲᱚ ᱟᱠᱟᱱᱟ᱾ ᱟᱵᱚ ᱵᱚᱱ ᱧᱮᱞᱮᱫ ᱠᱟᱱ ᱜᱮᱭᱟ ᱥᱳᱥᱟᱞ ᱢᱤᱰᱤᱭᱟ ᱨᱮ ᱰᱮᱞᱤ ᱦᱤᱡᱩᱜ ᱠᱟᱱᱟ ᱩᱱᱤᱭᱟᱜ ᱵᱷᱤᱰᱤᱭᱳ, ᱢᱮᱱᱠᱷᱟᱱ ᱟᱹᱰᱤ ᱠᱚᱢ ᱦᱚᱲ ᱜᱮ ᱩᱱᱤ ᱜᱚᱲᱚ ᱥᱮ ᱥᱟᱯᱳᱨᱴ ᱞᱟᱹᱜᱤᱫ ᱠᱚ ᱦᱤᱡᱩᱜ ᱠᱟᱱᱟ᱾ ᱟᱵᱚ ᱠᱤᱪᱷᱩ ᱦᱚᱲ ᱜᱮᱵᱚᱱ ᱧᱮᱞ ᱠᱮᱫ ᱠᱚᱣᱟ ᱡᱮ ᱠᱩᱪ ᱫᱤᱱ ᱠᱚ ᱡᱟᱢ ᱵᱟᱲᱟ ᱠᱮᱫᱟ, ᱢᱮᱱᱠᱷᱟᱱ ᱱᱤᱛᱚᱜ ᱵᱟᱹᱭ ᱵᱟᱹᱭ ᱛᱮ ᱱᱟᱦᱟᱜ ᱴᱷᱟᱱᱰᱟᱜ ᱠᱟᱱᱟ ᱟᱨ ᱛᱷᱤᱨ ᱤᱫᱤᱜ ᱠᱟᱱᱟ᱾ ᱢᱮᱱᱠᱷᱟᱱ ᱠᱷᱟᱹᱞᱤ ᱥᱳᱥᱟᱞ ᱢᱤᱰᱤᱭᱟ ᱨᱮ ᱟᱹᱣᱲᱤ ᱵᱟᱹᱣᱲᱤ ᱵᱷᱤᱰᱤᱭᱳ ᱦᱤᱡᱩᱜ ᱠᱟᱱᱟ, ᱩᱱᱤ ᱵᱟᱠᱷᱨᱟ ᱛᱮ ᱦᱮᱸ ᱱᱚᱝᱠᱟ ᱦᱟᱱᱠᱟ ᱯᱷᱟᱞᱟᱱ ᱰᱷᱟᱠᱟᱱ᱾ ᱟᱨ ᱥᱳᱥᱟᱞ ᱢᱤᱰᱤᱭᱟ ᱨᱮᱱ ᱠᱤᱪᱷᱩ ᱦᱚᱲ ᱜᱮ ᱢᱮᱱᱟᱜ ᱠᱚᱣᱟ ᱵᱟᱦᱟ ᱠᱤᱥᱠᱩᱣᱟᱜ ᱫᱳᱥ ᱜᱮ ᱩᱰᱩᱠ ᱛᱮᱜᱮ ᱢᱮᱱᱟᱜ ᱠᱚᱣᱟ ᱱᱤᱛ ᱦᱟᱹᱨᱤᱡ ᱦᱚᱸ᱾ ᱟᱫᱚ ᱵᱟᱦᱟ ᱠᱤᱥᱠᱩ ᱪᱮᱫ ᱮ ᱫᱳᱥ ᱠᱮᱫᱟ, ᱚᱱᱟ ᱫᱚ ᱩᱱᱠᱩ ᱜᱮᱠᱚ ᱵᱟᱲᱟᱭᱟ, ᱟᱵᱚ ᱫᱚ ᱵᱟᱵᱚᱱ ᱞᱟᱹᱭ ᱫᱟᱲᱮᱭᱟᱜᱼᱟ᱾ ᱩᱱᱠᱩᱣᱟᱜ ᱢᱮᱱ ᱞᱮᱠᱟ ᱛᱮᱫᱚ ᱩᱱᱤ ᱠᱚ ᱢᱮᱱᱫᱟ, ᱵᱟᱝ, ᱵᱟᱦᱟ ᱠᱤᱥᱠᱩ ᱜᱮ ᱚᱱᱠᱟᱭ ᱵᱟᱹᱲᱤᱡ ᱮ ᱠᱟᱹᱢᱤ ᱟᱠᱟᱫᱟ, ᱩᱱᱤ ᱢᱟᱦᱟᱥᱚᱭ ᱥᱟᱞᱟᱜ ᱥᱚᱢᱵᱚᱱᱫᱷ ᱛᱟᱦᱮᱸ ᱞᱮᱱ ᱛᱟᱭᱟ, ᱦᱟᱞᱮᱱ ᱛᱮᱱ ᱞᱮᱱ ᱯᱷᱟᱲᱟᱱ ᱰᱷᱟᱠᱟᱱ, ᱱᱚᱝᱠᱟ ᱠᱚ ᱨᱚᱲᱮᱫ ᱠᱟᱱᱟ᱾ ᱢᱮᱱᱠᱷᱟᱱ ᱱᱚᱣᱟ ᱠᱚ ᱨᱚᱲ ᱠᱟᱛᱮ ᱫᱚ ᱡᱟᱦᱟᱱ ᱱᱮᱭᱟᱭ ᱥᱮ ᱡᱟᱦᱟᱱ ᱡᱟᱥᱴᱤᱥ ᱫᱚ ᱵᱟᱭ ᱧᱟᱢᱟ᱾ ᱟᱹᱰᱤ ᱦᱚᱲ ᱠᱚ ᱢᱮᱱᱫᱟ ᱡᱟᱥᱴᱤᱥ ᱵᱚᱱ ᱧᱟᱢᱟ ᱥᱮ ᱡᱟᱥᱴᱤᱥ ᱵᱚᱱ ᱧᱟᱢ ᱦᱚᱪᱚᱭᱮᱭᱟ, ᱢᱮᱱᱠᱷᱟᱱ ᱜᱟᱛᱮ ᱠᱚ, ᱚᱱᱠᱟ ᱫᱚ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱱᱤᱛᱚᱜ ᱟᱵᱚ ᱵᱚᱱ ᱵᱟᱲᱟᱭ ᱜᱮᱭᱟ ᱡᱮ ᱢᱮᱱᱛᱮ, ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱵᱟᱦᱟ ᱠᱤᱥᱠᱩ ᱚᱢᱩᱱᱮ ᱛᱮᱫᱚ ᱡᱟᱦᱟᱸ ᱡᱟᱥᱴᱤᱥ ᱥᱮ ᱡᱟᱦᱟᱸ ᱱᱮᱭᱟᱭ ᱩᱱᱤ ᱧᱟᱢ ᱦᱚᱪᱚᱭ ᱨᱮᱭᱟᱜ ᱵᱚᱱ ᱠᱩᱨᱩᱢᱩᱴᱩᱭᱮᱫᱟ, ᱚᱱᱠᱟ ᱫᱚ ᱵᱟᱝ ᱦᱩᱭ ᱫᱟᱲᱮᱭᱟᱜᱼᱟ᱾ ᱪᱮᱫᱟᱜ ᱥᱮ ᱟᱵᱚᱨᱮᱱ ᱦᱚᱲ ᱜᱮ, ᱟᱵᱚᱨᱮᱱ ᱜᱮ ᱠᱤᱪᱷᱩ ᱤᱭᱩᱴᱩᱵᱟᱨ ᱠᱚ ᱢᱮᱱᱟᱜ ᱠᱚ ᱛᱟᱵᱚᱱᱟ, ᱩᱱᱠᱩ ᱵᱟᱦᱟ ᱠᱤᱥᱠᱩ ᱠᱷᱤᱞᱟᱯ ᱨᱮᱠᱚ ᱨᱚᱨᱚᱲ ᱠᱟᱱᱟ, ᱩᱱᱤ ᱠᱷᱤᱞᱟᱯ ᱨᱮ ᱵᱷᱤᱰᱤᱭᱳ ᱠᱚ ᱵᱮᱱᱟᱣ ᱠᱟᱱᱟ᱾ ᱟᱫᱚ ᱱᱚᱝᱠᱟ ᱛᱮᱫᱚ ᱩᱱᱤ ᱫᱚ ᱪᱮᱫ ᱞᱮᱠᱟ ᱱᱮᱭᱟᱭᱮ ᱧᱟᱢᱟ ᱥᱮ ᱡᱟᱥᱴᱤᱥᱮ ᱧᱟᱢᱟ? ᱵᱟᱭ ᱧᱟᱢᱟ᱾ ᱟᱨ ᱱᱚᱝᱠᱟ ᱱᱚᱝᱠᱟ ᱛᱮ ᱵᱟᱹᱭ ᱵᱟᱹᱭ ᱛᱮ ᱫᱷᱤᱨᱮ ᱫᱷᱤᱨᱮ ᱛᱮ ᱴᱷᱟᱱᱰᱟ ᱤᱫᱤᱭᱮᱱ ᱜᱮ ᱟᱨ ᱪᱩᱯᱪᱟᱯ ᱮᱱ ᱜᱮ᱾ ᱟᱨ ᱩᱱᱤ ᱡᱟᱦᱟᱸᱭ ᱱᱤᱛ ᱠᱚ ᱥᱟᱵ ᱤᱫᱤ ᱠᱟᱫᱮ, ᱩᱱᱤ ᱦᱚᱸᱠᱚ ᱨᱤᱦᱟᱹ ᱜᱚᱫ ᱠᱟᱫᱮ ᱜᱮ᱾ ᱱᱚᱜᱼᱚᱭ ᱱᱚᱝᱠᱟ ᱜᱮ ᱦᱩᱭᱩᱜ ᱠᱟᱱᱟ ᱟᱵᱚ ᱦᱚᱲ ᱦᱚᱯᱚᱱ ᱥᱮ ᱥᱟᱱᱛᱟᱞ ᱟᱹᱫᱤᱵᱟᱹᱥᱤ ᱠᱚ ᱛᱟᱞᱟᱛᱮ᱾ ᱟᱹᱰᱤᱜᱟᱱ ᱡᱟᱭᱜᱟ ᱨᱮ ᱱᱚᱝᱠᱟ ᱜᱷᱚᱴᱚᱱᱟ ᱜᱷᱟᱴᱟᱣ ᱮᱱᱟ, ᱜᱚᱡ ᱜᱚᱯᱚᱡ ᱱᱚᱝᱠᱟ ᱟᱭᱢᱟ ᱡᱟᱭᱜᱟ ᱨᱮ ᱦᱩᱭᱱᱟ᱾ ᱟᱨ ᱩᱱᱠᱩ ᱡᱟᱦᱟᱸᱭ ᱜᱚᱜᱚᱡ ᱠᱚᱠᱚ ᱛᱟᱦᱮᱸ ᱞᱮᱱᱟ, ᱡᱟᱦᱟᱸᱭ ᱱᱟᱦᱟᱪᱟᱨ ᱠᱚᱠᱚ ᱛᱟᱦᱮᱸ ᱞᱮᱱᱟ, ᱩᱱᱠᱩ ᱫᱚ ᱠᱤᱪᱷᱩ 6 ᱢᱟᱹᱦᱱᱟᱹ ᱥᱟᱞ ᱵᱷᱳᱨ ᱦᱚᱛᱮ ᱦᱚᱛᱮ ᱩᱱᱠᱩ ᱟᱨᱦᱚᱸ ᱡᱮᱞ ᱠᱷᱚᱡ ᱠᱚ ᱩᱰᱩᱠ ᱟᱹᱜᱩ ᱠᱮᱫ ᱠᱚᱣᱟ᱾ ᱟᱭᱢᱟ ᱡᱟᱭᱜᱟ ᱨᱮ ᱱᱚᱝᱠᱟᱧ ᱧᱮᱞ ᱠᱟᱫᱟ᱾ ᱟᱫᱚ ᱱᱚᱜᱼᱚᱭ ᱱᱚᱝᱠᱟ ᱟᱵᱚᱨᱮᱱ ᱦᱚᱲ ᱦᱚᱸ ᱩᱱᱠᱩ ᱥᱮᱫ ᱥᱟᱴᱟᱣ ᱦᱮᱣᱟ ᱠᱚ ᱛᱟᱦᱮᱱ ᱠᱟᱱᱟ᱾ ᱢᱤᱫ ᱫᱚᱢ ᱜᱚᱨᱚᱢᱚᱜ ᱠᱟᱱᱟ, ᱜᱚᱨᱚᱢᱚᱜ ᱠᱟᱱᱟ, ᱩᱱᱨᱮ ᱯᱩᱨᱟᱹ ᱦᱚᱲ ᱩᱱᱤ ᱵᱤᱨᱳᱫᱷ ᱠᱚ ᱛᱟᱦᱮᱱ ᱠᱟᱱᱟ᱾ ᱵᱟᱹᱭ ᱵᱟᱹᱭ ᱛᱮ ᱚᱱᱟ ᱫᱚ ᱛᱷᱤᱨᱚᱜ ᱠᱟᱱᱟ, ᱟᱨ ᱛᱷᱤᱨ ᱞᱮᱱᱠᱷᱟᱱ ᱚᱱᱟ ᱫᱚ ᱪᱟᱵᱟ ᱩᱛᱟᱹᱨᱚᱜ ᱠᱟᱱᱟ᱾ ᱚᱱᱠᱟ ᱜᱮ ᱱᱤᱛᱚᱜ ᱥᱳᱥᱟᱞ ᱢᱤᱰᱤᱭᱟ ᱨᱮ ᱯᱩᱨᱟᱹ ᱵᱷᱟᱭᱨᱟᱞ ᱠᱟᱱᱟ ᱵᱟᱦᱟ ᱠᱤᱥᱠᱩ, ᱵᱟᱦᱟ ᱠᱤᱥᱠᱩ᱾ ᱢᱮᱱᱠᱷᱟᱱ ᱧᱮᱞ ᱟᱵᱚᱱ ᱱᱟᱦᱟᱜ ᱠᱤᱪᱷᱩ ᱫᱤᱱ ᱵᱟᱫᱽ ᱫᱚ ᱱᱚᱣᱟ ᱵᱟᱹᱭ ᱵᱟᱹᱭ ᱛᱮ ᱴᱷᱟᱱᱰᱟᱜᱼᱟ᱾ ᱟᱨ ᱟᱵᱚᱨᱮᱱ ᱟᱭᱢᱟ ᱦᱚᱲ ᱠᱚ ᱢᱮᱱᱟ ᱥᱮ ᱠᱚ ᱢᱮᱢᱮᱱ ᱠᱟᱱᱟ, ᱱᱤᱛ ᱦᱚᱸᱵᱚᱱ ᱧᱮᱞᱮᱫ ᱠᱚᱣᱟ ᱤᱭᱩᱴᱩᱵᱽ ᱨᱮ, ᱡᱮᱭᱥᱮ ᱯᱟᱨᱵᱚᱛᱤ ᱢᱩᱨᱢᱩᱭ ᱦᱩᱭᱱᱟ, ᱟᱭᱢᱟ ᱞᱮᱠᱟᱱ ᱱᱚᱝᱠᱟᱱ ᱦᱚᱲ ᱢᱮᱱᱟᱜ ᱠᱚᱣᱟ ᱡᱟᱦᱟᱸᱭ ᱫᱚᱠᱚ ᱢᱮᱱᱟ ᱡᱮ ᱵᱟᱦᱟ ᱠᱤᱥᱠᱩ ᱜᱮᱭ ᱫᱳᱥ ᱠᱟᱫᱟ᱾ ᱟᱫᱚᱭ ᱫᱳᱥ ᱟᱠᱟᱫ ᱪᱟᱦᱮ ᱡᱟᱦᱟᱸ ᱞᱮᱠᱟ ᱟᱠᱟᱫ ᱜᱮ, ᱱᱤᱛᱚᱜ ᱫᱚ ᱩᱱᱤ ᱫᱳᱥ ᱠᱷᱚᱱ ᱩᱱᱤ ᱫᱚ ᱮᱠᱟᱞᱮ ᱠᱷᱟᱛᱟᱢ ᱩᱛᱟᱹᱨ ᱟᱠᱟᱱᱟ᱾ ᱚᱱᱟᱛᱮ ᱩᱱᱤ ᱜᱚᱲᱚᱣᱟᱭ ᱦᱩᱭᱩᱜᱼᱟ᱾ ᱡᱩᱫᱤ ᱩᱱᱤ ᱫᱳᱥ ᱠᱟᱛᱮ ᱡᱤᱣᱮᱫ ᱜᱮᱭ ᱛᱟᱦᱮᱸ ᱠᱚᱜᱼᱟ, ᱩᱱ ᱨᱮᱫᱚ ᱟᱡ ᱮ ᱵᱟᱲᱟᱭ ᱠᱮᱭᱟ᱾ ᱢᱮᱱᱠᱷᱟᱱ ᱡᱩᱫᱤ ᱩᱱᱤ ᱫᱳᱥ ᱠᱟᱛᱮ ᱩᱱᱤᱭᱮ ᱜᱚᱡ ᱩᱛᱟᱹᱨ ᱮᱱᱟ, ᱜᱚᱡ ᱠᱮᱫᱮᱭᱟᱠᱚ, ᱛᱚᱵᱮ ᱫᱚ ᱩᱱᱤ ᱫᱚ ᱜᱚᱲᱚᱣᱟᱭ ᱞᱟᱹᱠᱛᱤ ᱠᱟᱱᱟ᱾ ᱡᱟᱦᱟᱸ ᱛᱤᱱᱟᱹᱜ ᱩᱱᱤᱭᱮ ᱫᱳᱥ ᱟᱠᱟᱫ, ᱪᱟᱦᱮ ᱡᱟᱦᱟᱸ ᱞᱮᱠᱟ ᱟᱠᱟᱫ ᱜᱮ, ᱩᱱᱤ ᱱᱮᱭᱟᱭ ᱧᱟᱢ ᱪᱟᱹᱦᱤ᱾ ᱱᱚᱣᱟ ᱞᱟᱹᱜᱤᱫ ᱡᱩᱫᱤ ᱟᱵᱚᱨᱮᱱ ᱦᱚᱲ ᱦᱚᱯᱚᱱ ᱥᱟᱱᱛᱟᱞ ᱟᱹᱫᱤᱵᱟᱹᱥᱤ ᱠᱚ ᱡᱩᱫᱤ ᱠᱚ ᱡᱩᱢᱤᱫ ᱠᱚ ᱛᱟᱦᱮᱸ ᱠᱚᱜᱼᱟ, ᱛᱚᱵᱮ ᱱᱤᱛ ᱦᱟᱹᱵᱤᱡ ᱛᱮ ᱩᱱᱤ ᱡᱟᱦᱟᱸᱭ ᱡᱮᱞ ᱠᱚ ᱤᱫᱤ ᱠᱟᱫᱮᱭᱟ, ᱩᱱᱤ ᱡᱮᱞ ᱫᱚ ᱵᱟᱝ, ᱩᱱᱤ ᱫᱚ ᱥᱚᱨᱜᱚᱯᱩᱨᱤ ᱨᱮᱭ ᱛᱟᱦᱮᱸ ᱠᱚᱜᱼᱟ᱾ ᱢᱮᱱᱠᱷᱟᱱ ᱟᱵᱚᱣᱟᱜ ᱮᱠᱛᱟ ᱵᱟᱹᱱᱩᱜᱼᱟ, ᱟᱵᱚᱣᱟᱜ ᱡᱩᱢᱤᱫ ᱵᱟᱹᱱᱩᱜᱼᱟ᱾ ᱛᱮᱦᱮᱧ ᱤᱧ ᱱᱚᱣᱟ ᱜᱮ ᱟᱯᱮ ᱥᱟᱱᱟᱢ ᱵᱚᱭᱦᱟ ᱢᱤᱥᱨᱟ ᱠᱚᱴᱷᱮᱱ ᱨᱤᱠᱩᱭᱮᱥᱴ, ᱤᱧᱟᱹᱜ ᱱᱮᱦᱚᱨ ᱡᱚᱦᱟᱨ ᱢᱮᱱᱟᱜᱼᱟ ᱡᱮ ᱢᱮᱱᱛᱮ ᱦᱟᱱᱟ ᱱᱟᱣᱟ ᱟᱱᱟᱱ ᱵᱟᱱᱟᱱ ᱨᱮ ᱫᱷᱚᱨᱚᱢ ᱵᱟᱠᱷᱨᱟ ᱟᱞᱚᱵᱚᱱ ᱞᱟᱹᱲᱦᱟᱹᱭᱚᱜ ᱢᱟ, ᱥᱮ ᱮᱴᱟᱜᱟᱜ ᱡᱟᱹᱛᱤ ᱵᱟᱠᱷᱨᱟ ᱦᱚᱸ ᱟᱞᱚᱵᱚᱱ ᱞᱟᱹᱲᱦᱟᱹᱭᱚᱜ ᱢᱟ᱾ ᱟᱵᱚ ᱫᱚ ᱦᱚᱲ ᱠᱟᱱᱟ ᱵᱚᱱ ᱥᱮ ᱟᱹᱫᱤᱵᱟᱹᱥᱤ ᱠᱟᱱᱟ ᱵᱚᱱ, ᱟᱵᱚ ᱫᱚ ᱥᱟᱱᱟᱢ ᱡᱩᱢᱤᱫᱚᱜ ᱨᱮᱭᱟᱜ ᱠᱩᱨᱩᱢᱩᱴᱩᱭ ᱛᱟᱵᱚᱱ ᱯᱮ᱾ ᱟᱨ ᱢᱤᱫ ᱥᱚᱸᱜᱮ ᱛᱮ ᱡᱟᱦᱟᱸ ᱨᱮᱜᱮ ᱡᱟᱦᱟᱸ ᱞᱮᱠᱟᱱᱟᱜ ᱜᱷᱚᱴᱚᱱᱟ ᱜᱮ ᱜᱷᱟᱴᱟᱜ ᱠᱟᱱ, ᱮᱠᱮᱱ ᱱᱚᱣᱟ ᱫᱚ ᱵᱟᱹᱧ ᱢᱮᱱᱫᱟ ᱱᱟᱦᱟᱪᱟᱨ ᱠᱟᱛᱮ ᱠᱚ ᱜᱚᱡ ᱮᱫ ᱠᱚᱣᱟ, ᱱᱚᱣᱟ ᱢᱚᱛᱚ ᱫᱚ ᱵᱟᱝ, ᱡᱟᱭᱜᱟ ᱡᱩᱢᱤᱱ ᱮᱢᱟᱱ ᱛᱮᱭᱟᱜ ᱵᱟᱠᱷᱨᱟ ᱟᱵᱚ ᱪᱷᱟᱹᱛᱤᱠ ᱡᱟᱹᱛ ᱠᱚ ᱨᱮᱡ ᱮᱫ ᱵᱚᱱᱟ, ᱚᱱᱟ ᱠᱚ ᱵᱟᱠᱷᱨᱟ ᱛᱮᱦᱚᱸ ᱡᱩᱫᱤ ᱜᱷᱚᱴᱚᱱᱟ ᱜᱷᱟᱴᱟᱜ ᱠᱟᱱ, ᱛᱚᱵᱮ ᱟᱵᱚ ᱢᱤᱫ ᱡᱩᱢᱤᱫ ᱠᱟᱛᱮ ᱚᱸᱰᱮ ᱵᱚᱱ ᱪᱟᱞᱟᱜ ᱢᱟ ᱟᱨ ᱚᱱᱟ ᱞᱟᱹᱲᱦᱟᱹᱭ ᱞᱟᱹᱜᱤᱫ ᱥᱟᱱᱟᱢ ᱛᱤᱸᱜᱩ ᱫᱟᱨᱟᱢᱚᱜ ᱵᱚᱱ ᱛᱮᱭᱟᱨᱚᱜ ᱢᱟ᱾ ᱛᱚᱵᱮ ᱜᱮ ᱟᱵᱚ ᱱᱤᱭᱟᱹ ᱡᱩᱜᱽ ᱨᱮᱫᱚ ᱟᱵᱚ ᱢᱚᱡᱽ ᱛᱮᱵᱚᱱ ᱛᱟᱦᱮᱸ ᱫᱟᱲᱮᱭᱟᱜᱼᱟ ᱥᱮ ᱥᱟᱱᱛᱤ ᱛᱮᱵᱚᱱ ᱛᱟᱦᱮᱸ ᱫᱟᱲᱮᱭᱟᱜᱼᱟ᱾ ᱟᱨ ᱡᱩᱫᱤ ᱵᱟᱵᱚᱱ ᱱᱚᱝᱠᱟᱭᱟ, ᱛᱚᱵᱮ ᱦᱟᱯᱮᱱ ᱫᱤᱱ ᱨᱮ ᱟᱵᱚ ᱫᱚ ᱦᱟᱹᱴᱤᱧ ᱪᱟᱵᱟ ᱵᱚᱱᱟ ᱠᱚ, ᱡᱟᱹᱛ, ᱫᱷᱚᱨᱚᱢ ᱮᱢᱟᱱ ᱛᱮᱭᱟᱜ ᱟᱨᱳᱯ ᱞᱟᱜᱟᱣ ᱠᱟᱛᱮ, ᱟᱨ ᱞᱟᱥᱴ ᱨᱮᱫᱚ ᱟᱵᱚ ᱫᱚ ᱜᱩᱞᱟᱢ ᱠᱷᱟᱴᱟᱜ ᱦᱩᱭᱩᱜ ᱛᱟᱵᱚᱱᱟ ᱩᱱᱠᱩ ᱪᱷᱟᱹᱛᱤᱠ ᱡᱟᱹᱛ ᱴᱷᱮᱱ᱾ ᱟᱨ ᱡᱮ ᱱᱤᱛ ᱪᱮᱫ ᱞᱮᱠᱟ ᱱᱤᱛᱚᱜ ᱵᱚᱱ ᱢᱚᱱᱮᱜᱚᱜ ᱠᱟᱱᱟ ᱵᱚᱞᱮ ᱟᱞᱮ ᱫᱚ ᱟᱹᱰᱤ ᱢᱟᱨᱟᱝ ᱦᱚᱲ ᱠᱟᱱᱟᱞᱮ, ᱢᱮᱱᱠᱷᱟᱱ ᱱᱚᱝᱠᱟ ᱫᱚ ᱵᱟᱝ ᱦᱩᱭᱩᱜᱼᱟ ᱵᱚᱭᱦᱟ ᱠᱚ᱾ ᱟᱵᱚᱨᱮᱱ ᱟᱹᱜᱤᱞ ᱦᱟᱯᱲᱟᱢ ᱠᱚ ᱧᱮᱞ ᱠᱚᱯᱮ, ᱟᱹᱜᱤᱞ ᱦᱟᱯᱲᱟᱢ ᱠᱚ ᱟᱜ ᱥᱟᱨ ᱥᱮ ᱴᱟᱢᱟᱠ ᱛᱩᱢᱫᱟᱜ ᱞᱮ ᱠᱟᱛᱮ ᱡᱟᱦᱟᱸ ᱨᱮᱜᱮ ᱜᱷᱚᱴᱱᱟ ᱜᱷᱟᱴᱟᱜ ᱠᱟᱱ ᱛᱟᱦᱮᱱ, ᱚᱸᱰᱮ ᱠᱚ ᱫᱟᱹᱲ ᱤᱫᱤᱭᱮᱫ ᱛᱟᱦᱮᱱᱟ᱾ ᱩᱱᱠᱩ ᱫᱚ ᱢᱩᱨᱩᱠ ᱜᱮᱠᱚ ᱛᱟᱦᱮᱸ ᱠᱟᱱᱟ, ᱮᱱᱛᱮ ᱦᱚᱸ ᱩᱱᱠᱩ ᱨᱮ ᱩᱱᱟᱹᱜ ᱡᱩᱱᱩᱱ, ᱩᱱᱟᱹᱜ ᱮᱠᱛᱟ ᱥᱮ ᱩᱱᱟᱹᱜ ᱡᱩᱢᱤᱫ ᱛᱟᱦᱮᱸ ᱞᱮᱱᱟ᱾ ᱢᱮᱱᱠᱷᱟᱱ ᱛᱤᱱᱟᱹᱜ ᱦᱚᱲ ᱠᱚ ᱚᱞ ᱯᱟᱲᱦᱟᱜ ᱠᱟᱱᱟ, ᱩᱱᱟᱹᱜ ᱜᱮ ᱵᱮᱠᱟᱨ ᱪᱟᱵᱟᱜ ᱠᱟᱱᱟ ᱠᱚ᱾ ᱦᱟᱺᱰᱤ ᱯᱟᱹᱨᱣᱟᱹ ᱨᱮ ᱟᱵᱚ ᱰᱩᱵᱩᱡ ᱪᱟᱵᱟᱜ ᱠᱟᱱᱟ ᱵᱚᱱ, ᱦᱟᱺᱰᱤ ᱯᱟᱹᱨᱣᱟᱹ ᱨᱮᱵᱚᱱ ᱰᱩᱵᱩᱡᱚᱜ ᱠᱟᱱᱟ, ᱟᱨ ᱥᱟᱱᱟᱢ ᱥᱚᱢᱟᱡᱽ ᱟᱨ ᱟᱯᱱᱟᱨ ᱡᱟᱹᱛᱤ ᱫᱷᱚᱨᱚᱢ ᱥᱟᱱᱟᱢ ᱵᱚᱱ ᱦᱤᱲᱤᱧ ᱪᱟᱵᱟᱭᱮᱫ ᱠᱟᱱᱟ, ᱟᱨ ᱩᱱᱠᱩ ᱪᱷᱟᱹᱛᱤᱠ ᱡᱟᱹᱛ ᱜᱮᱵᱚᱱ ᱥᱟᱯᱳᱨᱴ ᱟᱠᱚ ᱠᱟᱱᱟ᱾ ᱟᱫᱚ ᱱᱚᱝᱠᱟ ᱞᱮᱠᱟᱛᱮ ᱟᱵᱚᱣᱟᱜ ᱥᱚᱢᱟᱡᱽ ᱫᱚ ᱵᱟᱵᱚᱱ ᱨᱩᱠᱷᱤᱭᱟᱹ ᱫᱟᱲᱮᱭᱟᱜᱼᱟ᱾ ᱢᱤᱫ ᱫᱤᱱ ᱟᱵᱚ ᱦᱚᱲ ᱥᱮ ᱟᱹᱫᱤᱵᱟᱹᱥᱤ ᱥᱟᱱᱟᱢ ᱵᱚᱱ ᱟᱫ ᱪᱟᱵᱟᱜᱼᱟ᱾ ᱟᱨ ᱟᱵᱚ ᱫᱚ ᱪᱤᱞᱤ ᱵᱚᱱ ᱞᱮᱠᱷᱟᱜᱼᱟ? ᱟᱵᱚ ᱪᱤᱞᱤ ᱡᱟᱹᱛ ᱦᱚᱸ ᱵᱟᱵᱚᱱ ᱞᱮᱠᱷᱟᱜᱼᱟ, ᱩᱱᱠᱩ ᱠᱤᱲᱟ ᱢᱟᱠᱚᱲᱟ ᱞᱮᱠᱟ ᱵᱚᱱ ᱛᱟᱦᱮᱱᱚᱜ ᱦᱩᱭᱩᱜ ᱛᱟᱵᱚᱱᱟ᱾ ᱟᱫᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱟᱹᱰᱤ ᱟᱸᱴ ᱵᱚᱱ ᱜᱚᱞᱯᱷᱚ ᱠᱮᱫᱟ, ᱟᱹᱰᱤ ᱢᱚᱡᱽ ᱢᱚᱡᱽ ᱠᱟᱛᱷᱟ ᱵᱚᱱ ᱜᱟᱞᱢᱟᱨᱟᱣ ᱮᱱᱟ᱾ ᱟᱨ ᱡᱟᱦᱟᱸᱭ ᱡᱩᱫᱤ ᱱᱚᱣᱟ ᱵᱷᱤᱰᱤᱭᱳ ᱠᱚ ᱢᱚᱡᱽ ᱯᱮ ᱵᱩᱡᱷᱟᱹᱣᱮᱫ ᱛᱟᱵᱚᱱ ᱠᱷᱟᱱ, ᱛᱚ ᱤᱭᱩᱴᱩᱵᱽ ᱪᱮᱱᱮᱞ ᱥᱟᱵᱥᱠᱨᱟᱭᱤᱵᱽ ᱛᱟᱵᱚᱱ ᱯᱮ ᱟᱨ ᱵᱷᱤᱰᱤᱭᱳ ᱠᱚ ᱥᱮᱭᱟᱨ ᱛᱟᱵᱚᱱ ᱯᱮ᱾ ᱟᱨ ᱤᱧᱟᱹᱜ ᱫᱚ ᱜᱷᱟᱱᱮ ᱜᱷᱟᱱᱮ ᱚᱱᱟᱜᱮ ᱨᱤᱠᱩᱭᱮᱥᱴ, ᱟᱵᱚ ᱥᱟᱱᱛᱟᱞ ᱟᱹᱫᱤᱵᱟᱹᱥᱤ ᱠᱚ ᱥᱟᱱᱟᱢ ᱠᱚᱵᱚᱱ ᱡᱩᱢᱤᱫᱚᱜ ᱢᱟ ᱟᱨ ᱡᱩᱢᱤᱫ ᱠᱟᱛᱮ ᱟᱵᱚᱣᱟᱜ ᱥᱚᱢᱟᱡᱽ, ᱟᱵᱚᱣᱟᱜ ᱟᱹᱨᱤᱪᱟᱹᱞᱤ, ᱟᱵᱚᱣᱟᱜ ᱵᱷᱟᱥᱟ, ᱥᱟᱱᱟᱢ ᱱᱚᱣᱟ ᱠᱚᱵᱚᱱ ᱨᱩᱠᱷᱤᱭᱟᱹᱭ ᱫᱚᱦᱚᱭ ᱞᱟᱹᱜᱤᱫ, ᱡᱚᱜᱟᱲ ᱡᱚᱛᱚᱱ ᱫᱚᱦᱚᱭ ᱞᱟᱹᱜᱤᱫ ᱛᱮ ᱟᱵᱚ ᱵᱚᱱ ᱞᱟᱹᱲᱦᱟᱹᱭᱚᱜ ᱢᱟ᱾ ᱛᱚᱵᱮ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾